ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱮᱫᱼᱟ ᱥᱟᱱᱛᱟᱞᱤ ᱥᱢᱟᱨᱴ ᱥᱟᱯᱳᱨᱴ ᱤᱭᱩᱴᱤᱭᱩᱵ ᱪᱮᱱᱮᱞ᱾ ᱟᱨ ᱛᱮᱦᱮᱧ ᱫᱚ ᱢᱤᱫᱴᱟᱝ ᱥᱟᱹᱨᱤ ᱜᱷᱚᱴᱚᱱᱟ ᱤᱫᱤ ᱠᱟᱛᱮ ᱟᱯᱮ ᱠᱚ ᱥᱟᱞᱟᱜ ᱤᱧ ᱥᱮᱭᱟᱨ ᱞᱟᱹᱜᱤᱫ᱾ ᱪᱮᱫᱟᱜ ᱥᱮ ᱟᱵᱚ ᱵᱷᱟᱨᱚᱛ ᱫᱤᱥᱚᱢ ᱨᱮᱱᱟᱜ ᱛᱮᱦᱮᱧ ᱪᱷᱚᱵᱤ ᱡᱟᱦᱟᱸ ᱛᱟᱦᱮᱸ ᱠᱟᱱᱟ ᱚᱛᱤᱛᱷᱤ ᱫᱮᱵᱚ ᱵᱷᱚᱵᱚ, ᱛᱮᱦᱮᱧ ᱚᱱᱟ ᱦᱟᱥᱟ ᱫᱷᱩᱲᱤ ᱨᱮᱠᱚ ᱢᱮᱥᱟ ᱟᱠᱟᱫᱼᱟ ᱠᱤᱪᱷᱩ ᱜᱟᱱ ᱥᱤᱨᱯ ᱥᱟᱛ ᱡᱚᱱ ᱛᱮ᱾ ᱚᱱᱟ ᱦᱚᱸ ᱟᱵᱚ ᱟᱹᱫᱤᱵᱟᱹᱥᱤ ᱨᱟᱡᱽ ᱨᱮ ᱟᱹᱫᱤᱵᱟᱹᱥᱤ ᱥᱟᱱᱛᱟᱲ ᱥᱚᱢᱟᱡᱽ ᱨᱤᱱ ᱠᱚᱲᱟ ᱠᱚ ᱠᱷᱟᱹᱛᱤᱨ ᱛᱮᱦᱮᱧ ᱟᱵᱚᱣᱟᱜ ᱵᱷᱟᱨᱚᱛ ᱫᱤᱥᱚᱢ ᱛᱮᱦᱮᱧ ᱵᱚᱫᱱᱟᱢᱚᱜ ᱠᱟᱱᱟ᱾ ᱟᱨ ᱱᱚᱣᱟ ᱱᱤᱭᱩᱡᱽ ᱤᱱᱴᱟᱨᱱᱮᱥᱱᱟᱞ ᱨᱮ ᱯᱩᱨᱟᱹ ᱯᱷᱮᱞᱟᱣ ᱠᱟᱱᱟ ᱟᱨ ᱣᱟᱨᱞᱰ ᱨᱮ ᱯᱩᱨᱟᱹ ᱠᱷᱟᱞᱵᱟᱞᱤ ᱢᱟᱪᱟᱣ ᱠᱟᱱᱟ᱾ ᱛᱚ ᱟᱹᱫᱤᱵᱟᱹᱥᱤ ᱨᱟᱡᱽ ᱡᱟᱦᱟᱸ ᱵᱚᱱ ᱢᱮᱛᱟᱜ ᱠᱟᱱᱟ ᱡᱷᱟᱲᱠᱷᱚᱸᱰ, ᱚᱱᱟ ᱡᱷᱟᱲᱠᱷᱚᱸᱰ ᱨᱮᱱᱟᱜ ᱜᱷᱚᱴᱚᱱᱟ ᱠᱟᱱᱟ ᱱᱚᱣᱟ ᱫᱚ᱾ ᱡᱷᱟᱲᱠᱷᱚᱸᱰ ᱨᱟᱡᱽ ᱨᱮᱱᱟᱜ ᱫᱩᱢᱠᱟ ᱰᱤᱥᱴᱨᱤᱠᱴ ᱨᱮᱱᱟᱜ ᱠᱟᱨᱢᱟᱦᱟᱴ ᱮᱨᱤᱭᱟ ᱨᱮᱱᱟᱜ ᱜᱷᱚᱴᱚᱱᱟ ᱠᱟᱱᱟ᱾ ᱟᱨ ᱱᱚᱣᱟ ᱫᱚ ᱯᱟᱲᱟᱜ ᱠᱟᱱᱟ ᱦᱟᱸᱥᱰᱤᱦᱟ ᱛᱷᱟᱱᱟ ᱚᱱᱛᱚᱨᱜᱚᱛ᱾ ᱛᱚᱵᱮ ᱡᱟᱦᱟᱸ ᱱᱚᱣᱟ ᱜᱷᱚᱴᱚᱱᱟ ᱠᱟᱱᱟ, ᱱᱚᱣᱟ ᱜᱷᱚᱴᱚᱱᱟ ᱫᱚ ᱦᱩᱭ ᱠᱟᱱᱟ ᱵᱟᱨᱭᱟ, ᱢᱮᱱᱫᱚ ᱢᱤᱫ ᱛᱤᱨᱞᱟᱹ ᱟᱨ ᱟᱡᱤᱡ ᱡᱟᱶᱟᱭ ᱥᱟᱞᱟᱜ ᱱᱚᱣᱟ ᱜᱷᱚᱴᱚᱱᱟ ᱜᱷᱚᱴᱟᱣ ᱠᱟᱱᱟ᱾ ᱡᱚᱛᱚ ᱜᱮᱵᱚᱱ ᱵᱟᱲᱟᱭᱟ ᱟᱵᱚ ᱵᱷᱟᱨᱚᱛ ᱫᱤᱥᱚᱢ ᱫᱚ ᱚᱛᱤᱛᱷᱤ ᱫᱮᱵᱚ ᱵᱷᱚᱵᱚ ᱢᱮᱱᱛᱮ, ᱡᱮ ᱵᱷᱟᱨᱚᱛ ᱫᱤᱥᱚᱢ ᱨᱮᱫᱚ ᱟᱹᱰᱤᱜᱟᱱ ᱟᱞᱟᱜᱽ ᱟᱞᱟᱜᱽ ᱫᱷᱚᱨᱚᱢ ᱨᱤᱱ, ᱟᱞᱟᱜᱽ ᱟᱞᱟᱜᱽ ᱡᱟᱹᱛᱤ ᱨᱤᱱ ᱦᱚᱲ ᱱᱚᱰᱮ ᱠᱚ ᱛᱟᱦᱮᱱᱟᱠᱚ ᱢᱤᱫ ᱛᱮ᱾ ᱟᱨ ᱱᱚᱣᱟ ᱠᱩᱥᱤ ᱨᱟᱹᱥᱠᱟᱹ ᱧᱮᱞ ᱠᱷᱟᱹᱛᱤᱨ ᱱᱩᱠᱤᱱ ᱵᱟᱹᱦᱩ ᱡᱟᱶᱟᱭ ᱟᱵᱚᱣᱟᱜ ᱵᱷᱟᱨᱚᱛ ᱫᱤᱥᱚᱢ ᱛᱮᱠᱤᱱ ᱦᱮᱡ ᱞᱮᱱᱟ ᱫᱟᱬᱟᱱ᱾ ᱠᱤᱱᱛᱩ ᱟᱹᱠᱤᱱᱟᱜ ᱩᱭᱦᱟᱹᱨ ᱜᱮ ᱵᱟᱝ ᱛᱟᱦᱮᱸ ᱠᱟᱱᱟ ᱡᱮ ᱱᱚᱝᱠᱟ ᱟᱹᱠᱤᱱ ᱪᱮᱛᱟᱱ ᱨᱮ ᱱᱟᱦᱟᱪᱟᱨ ᱦᱩᱭᱩᱜᱼᱟ᱾ ᱟᱨ ᱡᱟᱦᱟᱸᱭ ᱪᱮᱛᱟᱱ ᱨᱮ ᱱᱟᱦᱟᱪᱟᱨ ᱦᱩᱭ ᱠᱟᱱᱟ, ᱩᱱᱠᱤᱱ ᱫᱚᱠᱤᱱ ᱧᱩᱛᱩᱢ ᱫᱚ ᱦᱩᱭᱩᱜ ᱠᱟᱱ ᱛᱟᱹᱠᱤᱱᱟ ᱯᱷᱟᱨᱱᱟᱱᱰᱟ, ᱩᱱᱤ ᱠᱩᱲᱤᱭᱟᱜ ᱧᱩᱛᱩᱢ ᱫᱚ 28 ᱵᱚᱪᱷᱚᱨ ᱩᱢᱮᱨ ᱛᱟᱹᱠᱤᱱ, ᱟᱨ ᱡᱟᱦᱟᱸᱭ ᱟᱡ ᱡᱟᱶᱟᱭᱟᱜ, ᱩᱱᱤᱭᱟᱜ ᱧᱩᱛᱩᱢ ᱫᱚ ᱵᱤᱥᱮᱱᱴ, ᱩᱱᱤᱭᱟᱜ ᱩᱢᱮᱨ ᱫᱚ 64 ᱥᱟᱞ᱾ ᱩᱱᱤ ᱫᱚ ᱥᱯᱮᱱᱤᱥ ᱠᱟᱱᱟᱭ ᱠᱚᱲᱟ ᱫᱚ, ᱟᱨ ᱠᱩᱲᱤ ᱫᱚ ᱵᱨᱟᱡᱤᱞ ᱨᱤᱱᱤᱡ ᱠᱟᱱᱟᱭ᱾ ᱟᱫᱚ ᱟᱹᱠᱤᱱ ᱫᱚ ᱵᱟᱭᱤᱠ ᱛᱮᱜᱮ ᱠᱤᱱ ᱴᱨᱟᱵᱷᱮᱞ ᱟᱹᱠᱤᱱ᱾ ᱛᱮᱦᱮᱧ ᱠᱷᱚᱱ 5 ᱥᱟᱞ ᱢᱟᱲᱟᱝ ᱠᱷᱚᱱ ᱠᱤᱱ ᱴᱨᱟᱵᱷᱮᱞᱮᱜᱼᱟ᱾ 5 ᱥᱟᱞ ᱨᱮ 64, 64 ᱫᱤᱥᱚᱢ ᱠᱤᱱ ᱫᱟᱬᱟ ᱦᱩᱭ ᱠᱟᱜᱼᱟ ᱠᱤᱱ ᱟᱨ ᱞᱟᱜᱽᱵᱷᱟᱜᱽ 1,70,000 ᱠᱤᱞᱳᱢᱤᱴᱟᱨ ᱠᱤᱱ ᱫᱟᱬᱟ ᱟᱠᱟᱫᱼᱟ ᱛᱮᱦᱮᱧ ᱦᱟᱹᱵᱤᱡ᱾ ᱟᱨ ᱟᱹᱠᱤᱱᱟᱜ ᱚᱱᱟ ᱜᱮ ᱛᱟᱹᱠᱤᱱ ᱠᱩᱠᱢᱩ ᱛᱟᱹᱠᱤᱱ ᱟᱨ ᱴᱨᱟᱵᱷᱮᱞᱤᱝ ᱵᱷᱤᱰᱤᱭᱳ ᱠᱚ ᱟᱹᱠᱤᱱ ᱥᱳᱥᱟᱞ ᱢᱤᱰᱤᱭᱟ ᱨᱮᱠᱤᱱ ᱯᱳᱥᱴ ᱜᱮᱭᱟ᱾ ᱟᱨ ᱱᱚᱣᱟ ᱠᱚ ᱜᱷᱚᱴᱚᱱᱟ ᱡᱚᱠᱷᱚᱱ ᱟᱹᱠᱤᱱ ᱪᱮᱛᱟᱱ ᱨᱮ ᱡᱟᱦᱟᱸ ᱱᱟᱦᱟᱪᱟᱨ ᱦᱩᱭ ᱠᱟᱱᱟ, ᱠᱟᱨᱢᱟᱦᱟᱴ ᱮᱨᱤᱭᱟ ᱨᱮ ᱡᱟᱦᱟᱸ ᱥᱟᱱᱛᱟᱲ ᱠᱚᱲᱟ ᱟᱹᱠᱤᱱ ᱪᱮᱛᱟᱱ ᱨᱮᱠᱚ ᱱᱟᱦᱟᱪᱟᱨ ᱟᱠᱟᱫᱼᱟ, ᱟᱵᱚ ᱱᱚᱣᱟ ᱵᱷᱟᱨᱚᱛ ᱫᱤᱥᱚᱢ ᱨᱮ ᱫᱨᱚᱯᱚᱫᱤ ᱢᱩᱨᱢᱩ ᱠᱷᱟᱹᱛᱤᱨ ᱥᱟᱱᱛᱟᱲᱟᱜ ᱢᱤᱫᱴᱟᱝ ᱟᱞᱟᱜᱽ ᱯᱮᱦᱪᱟᱱ ᱵᱮᱱᱟᱣ ᱟᱠᱟᱱ ᱛᱟᱵᱚᱱᱟ᱾ ᱠᱤᱱᱛᱩ ᱚᱱᱟ ᱯᱮᱦᱪᱟᱱ ᱛᱟᱦᱮᱱ ᱛᱩᱞᱩᱡ ᱛᱮᱦᱮᱧ ᱟᱵᱚᱱ ᱞᱟᱹᱭ ᱛᱮᱦᱚᱸ ᱟᱹᱰᱤ ᱠᱷᱟᱨᱟᱯ ᱵᱩᱡᱷᱟᱹᱜ ᱠᱟᱱᱟ ᱡᱮ ᱟᱵᱚᱨᱤᱱ ᱠᱤᱪᱷᱩᱜᱟᱱ ᱚᱱᱟ ᱪᱷᱮᱛᱨᱚ ᱨᱤᱱ ᱥᱮ ᱚᱱᱟ ᱮᱨᱤᱭᱟ ᱨᱤᱱ ᱦᱚᱲ ᱠᱷᱟᱹᱛᱤᱨ ᱟᱵᱚᱱ ᱛᱮᱦᱮᱧ ᱵᱚᱦᱚᱜ ᱛᱤᱨᱩᱵ ᱦᱩᱭᱩᱜ ᱠᱟᱱ ᱛᱟᱵᱚᱱᱟ, ᱥᱮ ᱟᱹᱫᱤᱵᱟᱹᱥᱤ ᱥᱟᱱᱛᱟᱲ ᱫᱚᱠᱚ ᱠᱷᱟᱨᱟᱯ ᱜᱮᱭᱟ ᱢᱮᱱᱛᱮ ᱨᱚᱲ ᱦᱚᱸ ᱟᱸᱡᱚᱢ ᱦᱩᱭᱩᱜ ᱠᱟᱱ ᱛᱟᱵᱚᱱᱟ᱾ ᱟᱨ ᱱᱩᱠᱤᱱ ᱡᱟᱦᱟᱸᱭ ᱪᱮᱛᱟᱱ ᱨᱮ ᱜᱷᱚᱴᱱᱟ ᱜᱷᱚᱴᱟᱣ ᱠᱟᱱᱟ, ᱱᱩᱠᱤᱱ ᱵᱟᱹᱦᱩ ᱡᱟᱶᱟᱭ ᱫᱚ 23 ᱡᱩᱞᱟᱭ, 23rd ᱡᱩᱞᱟᱭ ᱟᱵᱚ ᱤᱱᱰᱤᱭᱟ ᱛᱮᱠᱤᱱ ᱵᱚᱞᱚ ᱟᱠᱟᱱᱟ᱾ ᱞᱟᱫᱟᱠᱷ ᱥᱮᱱᱛᱮ, ᱠᱚᱱᱱᱟᱠᱩᱢᱟᱨᱤ ᱥᱮᱱᱛᱮ ᱫᱩᱢᱠᱟ ᱠᱤᱱ ᱵᱚᱞᱚ ᱞᱮᱱᱟ᱾ ᱵᱟᱥ, ᱤᱱᱟᱹ ᱯᱚᱨᱮ ᱱᱤᱭᱟᱹ ᱜᱷᱚᱴᱱᱟ ᱟᱹᱠᱤᱱ ᱥᱟᱞᱟᱜ ᱦᱩᱭᱱᱟ᱾ ᱚᱱᱠᱟ ᱥᱮᱱᱛᱮ ᱟᱹᱠᱤᱱᱟᱜ ᱴᱟᱨᱜᱮᱴ ᱛᱟᱦᱮᱸ ᱠᱟᱱᱟ ᱳᱭᱮᱥᱴ ᱵᱮᱝᱜᱚᱞ ᱥᱮᱱᱛᱮ, ᱱᱮᱯᱟᱞ ᱥᱮᱱᱛᱮ ᱚᱥᱴᱨᱮᱞᱤᱭᱟ ᱥᱮᱱᱚᱜ ᱨᱮᱱᱟᱜ᱾ ᱛᱚ ᱱᱩᱠᱤᱱ ᱪᱮᱛᱟᱱ ᱨᱮ ᱱᱚᱝᱠᱟ ᱱᱟᱦᱟᱪᱟᱨ ᱦᱩᱭᱩᱜᱼᱟ ᱢᱮᱱᱛᱮ ᱟᱹᱠᱤᱱ ᱠᱩᱠᱢᱩ ᱛᱮᱦᱚᱸ ᱵᱟᱹᱠᱤᱱ ᱩᱭᱦᱟᱹᱨ ᱟᱠᱟᱫᱼᱟ᱾ ᱫᱤᱱ ᱵᱮᱲᱟ ᱚᱱᱟ ᱠᱚᱨᱮ ᱠᱤᱱ ᱫᱟᱬᱟ ᱵᱟᱲᱟ ᱟᱠᱟᱫᱼᱟ, ᱦᱚᱲ ᱥᱟᱞᱟᱜ ᱦᱚᱸᱠᱤᱱ ᱜᱟᱞᱢᱟᱨᱟᱣ ᱠᱟᱱᱟ᱾ ᱠᱟᱨᱤᱵ ᱠᱟᱨᱤᱵ 7 ᱥᱮ 8 ᱴᱟ ᱚᱠᱛᱚ ᱟᱹᱠᱤᱱ ᱢᱤᱫᱴᱟᱝ, ᱟᱹᱠᱤᱱ ᱡᱟᱦᱟᱸ ᱥᱚᱸᱜᱮ ᱨᱮ ᱛᱟᱦᱮᱱ ᱛᱟᱹᱠᱤᱱᱟ ᱡᱟᱦᱟᱸ ᱴᱮᱱᱴ ᱛᱟᱢᱵᱩ, ᱚᱱᱟ ᱠᱤᱱ ᱵᱮᱱᱟᱣ ᱠᱮᱜᱼᱟ᱾ ᱤᱱᱟᱹ ᱯᱚᱨᱮ ᱧᱤᱫᱟᱹ ᱡᱚᱢ ᱵᱟᱲᱟ ᱠᱟᱛᱮ ᱠᱤᱱ ᱵᱟᱥ ᱠᱤᱱ ᱡᱤᱨᱟᱹᱣ ᱞᱮᱱᱟ᱾ ᱧᱤᱫᱟᱹ 10:30 ᱥᱮ 11 ᱵᱟᱡᱮ ᱵᱤᱪ ᱟᱹᱠᱤᱱ ᱥᱟᱞᱟᱜ ᱱᱚᱝᱠᱟᱱ ᱜᱷᱚᱴᱱᱟ ᱜᱷᱚᱴᱟᱣᱮᱱᱟ᱾ ᱟᱫᱚ ᱟᱯᱮ ᱯᱮ ᱩᱭᱦᱟᱹᱨ ᱫᱟᱲᱮᱭᱟᱜ ᱠᱟᱱᱟ, ᱡᱟᱦᱟᱸᱭ ᱚᱱᱠᱟ ᱪᱷᱟᱹᱵᱤ ᱥᱮ ᱩᱱᱠᱤᱱ ᱡᱟᱦᱟᱸ ᱩᱭᱦᱟᱹᱨ ᱠᱟᱛᱮ ᱠᱤᱱ ᱦᱮᱡ ᱞᱮᱱᱟ, ᱠᱤᱱᱛᱩ ᱟᱹᱠᱤᱱ ᱪᱮᱛᱟᱱ ᱨᱮ ᱱᱚᱝᱠᱟ ᱱᱟᱦᱟᱪᱟᱨ ᱦᱩᱭᱱᱟ᱾ ᱠᱟᱨᱤᱵ ᱠᱟᱨᱤᱵ 10:30 ᱥᱮ 11ᱴᱟ ᱧᱤᱫᱟᱹ 1 ᱢᱟᱨᱪ ᱟᱹᱠᱤᱱ ᱪᱮᱛᱟᱱ ᱨᱮ ᱟᱪᱟᱱᱟᱠ ᱥᱟᱛ ᱡᱚᱱ ᱠᱚᱲᱟ ᱦᱮᱡ ᱠᱟᱛᱮ ᱠᱚ ᱦᱟᱢᱞᱟ ᱠᱮᱜᱼᱟ, ᱢᱮᱱ ᱫᱚᱠᱚ ᱢᱟᱲᱟᱝ ᱠᱚ ᱫᱟᱞ ᱛᱚᱞ ᱠᱮᱫ ᱠᱤᱱᱟ᱾ ᱟᱨ ᱟᱞᱚᱵᱤᱱ ᱦᱩᱨᱤᱭᱟ ᱢᱮᱱᱛᱮ ᱠᱚ ᱢᱮᱛᱟ ᱠᱤᱱ ᱠᱟᱱᱟ᱾ ᱡᱩᱫᱤ ᱵᱤᱱ ᱦᱟᱞᱞᱟᱭᱟᱵᱤᱱ, ᱮᱱᱠᱷᱟᱱ ᱟᱨᱦᱚᱸ ᱞᱮ ᱫᱟᱞ ᱵᱤᱱᱟ᱾ ᱫᱚᱢᱮ ᱠᱚ ᱫᱟᱞ ᱠᱮᱫ ᱠᱤᱱᱟ᱾ ᱚᱱᱟ ᱥᱟᱶᱛᱮ ᱩᱱᱤ ᱯᱷᱟᱨᱱᱟᱱᱰᱟ, ᱡᱟᱦᱟᱸᱭ ᱠᱩᱲᱤ ᱛᱟᱦᱮᱸ ᱠᱟᱱᱟᱭ, 28 ᱥᱟᱞ ᱨᱤᱱᱤᱡ, ᱩᱱᱤ ᱪᱮᱛᱟᱱ ᱨᱮ ᱟᱠᱚ ᱫᱩᱥᱠᱚᱨᱢᱚ ᱠᱚ ᱠᱚᱨᱟᱣ ᱠᱮᱜᱼᱟ᱾ ᱢᱮᱱᱫᱚ ᱡᱚᱵᱚᱨᱡᱚᱥᱛᱤ ᱠᱟᱛᱮ ᱟᱡᱟᱜ ᱤᱡᱽᱡᱚᱛ ᱠᱚ ᱦᱟᱛᱟᱣ ᱠᱮᱫ ᱛᱟᱭᱟ, ᱯᱚᱨ ᱯᱚᱨ ᱥᱟᱛ ᱡᱚᱱ ᱢᱤᱞᱟᱹᱣ ᱠᱟᱛᱮ᱾ ᱠᱤᱱᱛᱩ ᱟᱠᱚ ᱱᱚᱣᱟ ᱜᱷᱚᱴᱚᱱᱟ ᱱᱩᱱ ᱢᱟᱨᱟᱝ ᱡᱮ ᱤᱱᱴᱟᱨᱱᱮᱥᱱᱟᱞ ᱨᱮ ᱠᱷᱟᱞᱵᱟᱞᱤ ᱢᱟᱪᱟᱜᱼᱟ, ᱦᱚᱭᱛᱳ ᱩᱭᱦᱟᱹᱨ ᱛᱮᱦᱚᱸ ᱵᱟᱠᱚ ᱩᱭᱦᱟᱹᱨ ᱛᱤᱭᱳᱜ ᱞᱮᱜᱼᱟ᱾ ᱟᱠᱚ ᱫᱚᱠᱚ ᱵᱷᱟᱹᱵᱤ ᱞᱮᱜᱼᱟ ᱦᱚᱭᱛᱳ ᱟᱵᱚ ᱱᱚᱣᱟ ᱠᱟᱹᱢᱤ ᱠᱟᱛᱮ ᱦᱚᱭᱛᱳ ᱵᱚᱱ ᱯᱚᱪᱚᱡᱚᱜᱼᱟ, ᱠᱤᱱᱛᱩ ᱵᱚᱨᱛᱚᱢᱟᱱ ᱯᱩᱞᱤᱥ ᱡᱩᱫᱤ ᱟᱵᱚ ᱡᱟᱦᱟᱸ ᱛᱤᱱ ᱢᱟᱨᱟᱝ ᱜᱷᱚᱴᱚᱱᱟ ᱜᱮ ᱦᱩᱭᱩᱜ, ᱯᱩᱞᱤᱥ ᱡᱩᱫᱤ ᱠᱚ ᱢᱚᱱᱮᱭᱟ, ᱮᱱᱠᱷᱟᱱ ᱠᱩᱢᱵᱽᱲᱩ ᱥᱟᱵ ᱫᱚ ᱱᱤᱦᱟᱹᱛ ᱠᱚ ᱫᱟᱲᱮᱭᱟᱠᱚ ᱜᱮᱭᱟ᱾ ᱟᱨ ᱚᱱᱟ ᱛᱮᱦᱮᱧ ᱦᱩᱭᱱᱟ᱾ ᱵᱟᱫᱽᱫᱷᱚ ᱛᱮ, ᱡᱮᱦᱮᱛᱩ ᱱᱚᱣᱟ ᱜᱷᱚᱴᱚᱱᱟ ᱯᱚᱨᱮ ᱥᱳᱥᱟᱞ ᱢᱤᱰᱤᱭᱟ ᱨᱮ ᱟᱹᱠᱤᱱᱟᱜ ᱤᱱᱥᱴᱟᱜᱨᱟᱢ, ᱴᱩᱭᱴᱟᱨ, ᱮᱠᱥ ᱦᱮᱱᱰᱮᱞ ᱵᱚᱨᱛᱚᱢᱟᱱ ᱡᱟᱦᱟᱸ, ᱚᱱᱟᱨᱮ ᱡᱚᱠᱷᱚᱱ ᱱᱩᱠᱤᱱ ᱠᱤᱱ ᱥᱮᱭᱟᱨ ᱠᱮᱜᱼᱟ ᱡᱮ ᱟᱹᱞᱤᱧ ᱥᱟᱞᱟᱜ ᱱᱚᱝᱠᱟ ᱱᱚᱝᱠᱟ ᱜᱷᱚᱴᱚᱱᱟ ᱜᱷᱚᱴᱟᱣ ᱠᱟᱱᱟ, ᱤᱱᱟᱹ ᱯᱚᱨᱮ ᱯᱩᱨᱟᱹ ᱠᱷᱟᱞᱵᱟᱞᱤ ᱢᱟᱪᱟᱣᱮᱱᱟ᱾ ᱛᱚ ᱚᱱᱮ ᱡᱮ 10:30 ᱠᱷᱚᱱ 11ᱴᱟ ᱵᱷᱤᱛᱤᱨ ᱨᱮᱱᱟᱜ ᱡᱟᱦᱟᱸ ᱜᱷᱚᱴᱚᱱᱟ ᱠᱟᱱᱟ, ᱤᱱᱟᱹ ᱯᱚᱨᱮ ᱯᱩᱞᱤᱥ ᱯᱮᱴᱨᱳᱞᱤᱝ ᱜᱟᱹᱰᱤ ᱚᱱᱟ ᱥᱮᱱ ᱛᱮᱜᱮ ᱯᱟᱨᱚᱢᱚᱜ ᱠᱟᱱ ᱛᱟᱦᱮᱸᱱ᱾ ᱴᱷᱤᱠ ᱩᱱ ᱥᱚᱢᱚᱭ ᱯᱩᱞᱤᱥ ᱜᱟᱹᱰᱤ ᱨᱮᱱᱟᱜ ᱞᱟᱭᱤᱴ, ᱧᱤᱫᱟᱹ ᱨᱮᱱᱟᱜ ᱞᱟᱭᱤᱴ ᱟᱹᱠᱤᱱᱟᱜ ᱢᱮᱫᱦᱟ ᱪᱮᱛᱟᱱ ᱨᱮ ᱡᱚᱠᱷᱚᱱ ᱵᱟᱡᱟᱣ ᱮᱱᱟ, ᱨᱟᱜᱮᱫ ᱛᱟᱦᱮᱱ ᱠᱤᱱ ᱟᱨ ᱥᱟᱦᱟᱡᱽᱡᱚ ᱠᱤᱱ ᱠᱷᱚᱡᱚᱜ ᱠᱟᱱ ᱛᱟᱦᱮᱱ, ᱛᱤ ᱠᱤᱱ ᱤᱥᱟᱨᱟᱭᱮᱫ ᱛᱟᱦᱮᱱ᱾ ᱯᱩᱞᱤᱥ ᱜᱟᱹᱰᱤ ᱴᱷᱤᱠ ᱚᱱᱠᱟ ᱜᱮ ᱦᱮᱡ ᱠᱟᱛᱮ ᱟᱹᱠᱤᱱ ᱥᱩᱨ ᱨᱮ ᱛᱤᱸᱜᱩᱭᱮᱱᱟ ᱟᱨ ᱟᱹᱠᱤᱱ ᱴᱷᱮᱱ ᱠᱷᱚᱱ ᱜᱷᱚᱴᱚᱱᱟ ᱟᱸᱡᱚᱢ ᱯᱚᱨᱮ ᱯᱩᱞᱤᱥ ᱯᱩᱨᱟᱹ ᱮᱠᱥᱚᱱ ᱢᱳᱰ ᱨᱮᱠᱚ ᱦᱮᱡ ᱮᱱᱟ᱾ ᱥᱟᱸᱜᱮ ᱥᱟᱝ ᱩᱱᱠᱤᱱ ᱠᱚ ᱩᱫᱽᱫᱷᱟᱨ ᱠᱟᱛᱮ ᱠᱚ ᱚᱸᱰᱮ ᱠᱷᱚᱱ ᱠᱚ ᱤᱫᱤ ᱠᱮᱫ ᱠᱤᱱᱟ᱾ ᱩᱥᱠᱮ ᱵᱟᱫ ᱧᱤᱫᱟᱹ 1:30 ᱵᱟᱡᱮ ᱠᱚ ᱥᱮᱱ ᱮᱥᱯᱤ ᱴᱷᱮᱱ ᱱᱚᱣᱟ ᱠᱷᱚᱵᱚᱨ ᱪᱟᱞᱟᱣ ᱮᱱᱟ ᱟᱨ ᱮᱥᱯᱤ ᱚᱱᱟ ᱨᱤᱱᱤᱡ ᱯᱤᱛᱟᱢᱵᱚᱨ ᱥᱤᱝ ᱠᱷᱮᱨᱵᱟᱨ, ᱚᱱᱟ ᱰᱤᱥᱴᱨᱤᱠᱴ ᱨᱤᱱᱤᱡ ᱮᱥᱯᱤ ᱯᱩᱨᱟᱹ ᱰᱚᱵᱚᱞ ᱮᱠᱥᱚᱱ ᱢᱳᱰ ᱨᱮ ᱦᱮᱡ ᱮᱱᱟᱭ᱾ ᱤᱱᱟᱹ ᱯᱚᱨᱮ ᱚᱯᱟᱨᱮᱥᱚᱱ ᱪᱟᱹᱞᱩᱭᱮᱱᱟ᱾ ᱚᱯᱟᱨᱮᱥᱚᱱ ᱪᱟᱹᱞᱩ ᱯᱚᱨᱮ ᱞᱟᱜᱽᱵᱷᱟᱜᱽ ᱵᱟᱰᱟᱭᱚᱜ ᱠᱟᱱᱟ ᱯᱩᱱ ᱦᱚᱲ ᱱᱤᱛ ᱦᱟᱹᱵᱤᱡ ᱠᱚ ᱮᱨᱮᱥᱴ ᱠᱟᱱᱟ ᱟᱨ ᱵᱟᱹᱠᱤ ᱯᱷᱮᱨᱟᱨ ᱢᱮᱱᱟᱜ ᱠᱚᱣᱟ, ᱠᱤᱱᱛᱩ ᱤᱱᱵᱷᱮᱥᱴᱤᱜᱮᱥᱚᱱ ᱡᱟᱹᱨᱤ ᱨᱮ ᱢᱮᱱᱟᱜ ᱜᱮᱭᱟ᱾ ᱛᱚ ᱟᱯᱮ ᱢᱟ ᱞᱟᱹᱭ ᱯᱮ, ᱡᱟᱦᱟᱸᱭ ᱟᱵᱚ ᱫᱤᱥᱚᱢ ᱨᱮ ᱦᱮᱡ ᱠᱟᱛᱮ ᱢᱤᱫᱴᱟᱝ ᱚᱱᱠᱟᱱ ᱩᱭᱦᱟᱹᱨ ᱵᱷᱟᱵᱽᱱᱟ ᱦᱮᱡ ᱠᱟᱛᱮ ᱩᱱᱤ ᱪᱮᱛᱟᱱ ᱨᱮ ᱡᱩᱫᱤ ᱱᱚᱝᱠᱟ ᱱᱟᱦᱟᱪᱟᱨ ᱦᱩᱭᱩᱜᱼᱟ, ᱮᱱᱠᱷᱟᱱ ᱱᱚᱣᱟ ᱛᱤᱱᱟᱹᱜ ᱢᱟᱨᱟᱝ ᱴᱷᱤᱠ ᱡᱤᱱᱤᱥ ᱠᱟᱱᱟ᱾ ᱛᱮᱦᱮᱧ ᱟᱹᱠᱤᱱ 5 ᱥᱟᱞ ᱨᱮ 64 ᱫᱤᱥᱚᱢ ᱠᱤᱱ ᱫᱟᱬᱟ ᱦᱩᱭ ᱟᱠᱟᱫᱼᱟ, 64 ᱫᱤᱥᱚᱢ᱾ ᱩᱭᱦᱟᱹᱨ ᱫᱟᱲᱮᱭᱟᱜ ᱠᱟᱱᱟ ᱯᱮ, 1,70,000 ᱠᱤᱞᱳᱢᱤᱴᱟᱨ ᱟᱹᱠᱤᱱ ᱠᱤᱱ ᱥᱟᱯᱷᱟᱨ ᱟᱠᱟᱫᱼᱟ ᱠᱤᱱ᱾ ᱥᱤᱨᱯ ᱵᱟᱭᱤᱠ ᱟᱨ ᱵᱟᱭᱤᱠ ᱛᱮᱠᱤᱱ ᱫᱟᱬᱟᱱ ᱠᱟᱱᱟ ᱜᱚᱴᱟ᱾ ᱱᱚᱣᱟ ᱫᱷᱟᱹᱨᱛᱤ ᱨᱮ, ᱱᱚᱣᱟ ᱫᱩᱱᱤᱭᱟᱹ ᱨᱮ ᱟᱞᱟᱜᱽ ᱟᱞᱟᱜᱽ ᱦᱚᱲᱟᱜ ᱟᱞᱟᱜᱽ ᱟᱞᱟᱜᱽ ᱢᱤᱫᱴᱟᱝ ᱥᱟᱯᱱᱟ ᱛᱟᱦᱮᱱᱟ, ᱩᱭᱦᱟᱹᱨ ᱛᱟᱦᱮᱱᱟ᱾ ᱠᱤᱱᱛᱩ ᱵᱷᱟᱨᱚᱛ ᱫᱤᱥᱚᱢ ᱟᱵᱚᱱᱟᱜ ᱡᱟᱦᱟᱸ ᱢᱤᱫᱴᱟᱝ, ᱵᱷᱟᱨᱚᱛ ᱫᱤᱥᱚᱢ ᱯᱩᱨᱟᱹ ᱣᱟᱨᱞᱰ ᱨᱮ ᱡᱟᱦᱟᱸ ᱟᱡᱟᱜ ᱢᱤᱫᱴᱟᱝ ᱟᱞᱟᱜᱽ ᱯᱮᱦᱪᱟᱱ ᱥᱮ ᱪᱷᱚᱵᱤ ᱢᱮᱱᱟᱜᱼᱟ, ᱵᱷᱟᱨᱚᱛ ᱢᱟᱱᱮ ᱚᱛᱤᱛᱷᱤ ᱫᱮᱵᱚ ᱵᱷᱚᱵᱚ, ᱟᱵᱚ ᱯᱮᱲᱟ ᱫᱚ ᱵᱚᱸᱜᱟ ᱨᱩᱯ ᱛᱮᱵᱚᱱ ᱧᱮᱞ ᱠᱚᱣᱟ᱾ ᱠᱤᱱᱛᱩ ᱛᱮᱦᱮᱧ ᱱᱩᱠᱩ ᱥᱟᱛ ᱡᱚᱱ ᱠᱷᱟᱹᱛᱤᱨ ᱟᱵᱚᱱᱟᱜ ᱥᱟᱱᱛᱟᱞ ᱥᱚᱢᱟᱡᱽ ᱨᱮᱱᱟᱜ ᱢᱟᱹᱱ ᱥᱚᱱᱢᱟᱱ ᱦᱚᱸ ᱰᱩᱵᱩᱡ ᱮᱱᱟ᱾ ᱥᱟᱶᱛᱮ ᱱᱤᱡᱮ ᱥᱟᱱᱛᱟᱲ ᱞᱟᱹᱭᱚᱜ ᱦᱚᱸ ᱞᱟᱡᱟᱣ ᱜᱮ ᱵᱩᱡᱷᱟᱹᱜ ᱠᱟᱱᱟ, ᱫᱤᱠᱩ ᱥᱟᱢᱟᱝ ᱨᱮ ᱡᱟᱦᱟᱸᱭ ᱠᱚ ᱠᱩᱞᱤ ᱠᱟᱱᱟ᱾ ᱵᱟᱹᱭ ᱵᱟᱹᱭ ᱛᱮ ᱟᱵᱚᱱᱟᱜ ᱪᱤᱱᱛᱟᱹ ᱫᱷᱟᱨᱟ ᱥᱮ ᱩᱭᱦᱟᱹᱨ ᱠᱚ ᱵᱚᱫᱚᱞ ᱯᱮ, ᱵᱟᱠᱷᱟᱱ ᱫᱚ ᱡᱟᱦᱟᱸᱭ ᱠᱚ ᱱᱟᱦᱟᱜ ᱟᱯᱮ ᱱᱤᱛ ᱦᱟᱹᱵᱤᱡ ᱱᱚᱝᱠᱟ ᱢᱟᱱᱮ ᱠᱷᱟᱨᱟᱯ ᱢᱮᱱᱴᱟᱞᱤᱴᱤ ᱨᱮ ᱢᱮᱱᱟᱜ ᱯᱮᱭᱟ, ᱮᱱᱠᱷᱟᱱ ᱫᱚ ᱟᱹᱰᱤ ᱢᱟᱨᱟᱝ ᱜᱟᱞᱟᱛ ᱥᱮ ᱵᱷᱩᱞ ᱡᱤᱱᱤᱥ ᱨᱮ ᱢᱮᱱᱟᱜ ᱯᱮᱭᱟ᱾ ᱥᱳᱥᱟᱞ ᱢᱤᱰᱤᱭᱟ ᱡᱩᱜᱽ ᱠᱟᱱᱟ, ᱡᱟᱦᱟᱸ ᱛᱤᱱᱟᱹᱜ ᱡᱟᱦᱟᱸ ᱡᱤᱱᱤᱥᱮᱢ ᱫᱟᱯᱟᱞ ᱨᱮᱦᱚᱸ ᱵᱟᱭ ᱫᱟᱯᱟᱞᱚᱜᱼᱟ, ᱢᱤᱫ ᱫᱤᱱ ᱵᱟᱝ ᱢᱤᱫ ᱫᱤᱱ ᱥᱚᱫᱚᱨᱚᱜ ᱜᱮᱭᱟ᱾ ᱱᱚᱣᱟ ᱵᱷᱤᱰᱤᱭᱳ ᱫᱚ ᱚᱠᱚᱭ ᱦᱚᱸ ᱢᱚᱱᱮᱨᱮ ᱫᱩᱠ ᱥᱮᱴᱮᱨ ᱦᱚᱪᱚ ᱞᱟᱹᱜᱤᱫ ᱫᱚ ᱵᱟᱝᱟ᱾ ᱱᱚᱣᱟ ᱜᱷᱚᱴᱚᱱᱟ ᱯᱚᱨᱮ ᱟᱵᱚ ᱵᱚᱱ ᱥᱚᱛᱚᱨᱠᱚᱜ ᱢᱟ, ᱥᱟᱵᱫᱷᱟᱱ ᱨᱮᱵᱚᱱ ᱛᱟᱦᱮᱱ ᱢᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾